ᱠᱟᱛᱷᱟ ᱠᱟᱱ ᱜᱮᱭᱟ ᱚᱠᱟ ᱡᱤᱥᱩᱭ ᱞᱟᱹᱭᱫᱟ? ᱢᱚᱡᱟᱜ ᱠᱟᱱ ᱜᱮᱭᱟ ᱥᱮ ᱠᱷᱟᱨᱟᱯ ᱦᱮ? आदमी बोलता है यीशु मसीह खराब है। ᱦᱟᱞᱮᱞᱩᱭᱟ᱾ ᱫᱩᱱᱤᱭᱟ ᱣᱟᱞᱮ ᱩᱱᱤ ᱵᱟᱹᱧ ᱢᱮᱱ ᱠᱮᱫᱟ, ᱚᱲᱟᱜ ᱨᱮ ᱮᱦᱚᱵ ᱨᱮᱧ ᱢᱮᱱ ᱠᱮᱫᱟ, "ᱵᱮᱴᱟ, ᱵᱟᱵᱟ ᱦᱟᱺᱰᱤ ᱟᱞᱚᱢ ᱧᱩᱭᱟ, ᱵᱟᱹᱲᱤᱡ ᱜᱮᱭᱟ᱾" ᱢᱮᱱ ᱠᱮᱫᱟ, "ᱮᱱᱫᱮ ᱚᱠᱟ ᱠᱷᱚᱱ ᱯᱟᱲᱦᱟᱣ ᱦᱮᱡ ᱮᱱᱟ?" ᱤᱱᱟᱹ ᱵᱟᱫ ᱛᱤᱨᱮ ᱥᱟᱹᱨᱤᱭᱟᱜ ᱵᱟᱲᱟᱭ ᱠᱮᱫᱟ, ᱡᱤᱭᱚᱱ ᱫᱚ ᱡᱤᱥᱩ ᱨᱮ ᱢᱮᱱᱟᱜᱼᱟ᱾ ᱦᱚᱲ ᱠᱚ ᱢᱮᱱᱫᱟ, "ᱚᱠᱟ ᱠᱷᱚᱱ ᱩᱱᱤ ᱫᱚ ᱯᱟᱲᱦᱟᱣ ᱦᱮᱡ ᱮᱱᱟ?" ᱫᱷᱚᱨᱢᱟᱱᱛᱚᱨᱚᱱ ᱜᱚᱫ ᱠᱟᱫᱟᱭ᱾ ᱦᱟᱞᱮᱞᱩᱭᱟ᱾ ᱥᱟᱹᱨᱤ ᱥᱟᱨᱟ ᱵᱟᱝ? ᱫᱚ ᱫᱩᱞᱟᱹᱲᱤᱭᱟᱹ ᱠᱚᱛᱮ, ᱚᱠᱟᱴᱷᱮᱱ ᱢᱤᱫ ᱢᱟᱨᱥᱟᱞ ᱦᱩᱭᱩᱜᱼᱟ, ᱚᱱᱛᱮ ᱜᱤᱧ ᱛᱟᱲᱟᱢᱟ᱾ ᱮᱱᱛᱮ ᱚᱱᱟᱜᱤᱧ ᱧᱮᱞ ᱧᱟᱢ ᱮᱫᱟ ᱟᱨᱤᱧ ᱵᱟᱰᱟᱭ ᱩᱨᱩᱢ ᱮᱫᱟ ᱱᱚᱣᱟ ᱫᱚ ᱱᱚᱣᱟ ᱠᱟᱱᱟ ᱢᱮᱱᱛᱮ᱾ ᱦᱟᱞᱮᱞᱩᱭᱟ᱾ ᱟᱨ ᱱᱚᱣᱟ ᱠᱚ ᱠᱟᱛᱷᱟ ᱚᱠᱟ ᱞᱟᱹᱭᱚᱜ ᱠᱟᱱᱟ, ᱚᱱᱟ ᱫᱚ ᱵᱟᱹᱲᱤᱡ ᱛᱚ ᱵᱟᱝ ᱠᱟᱱᱟ, ᱟᱹᱰᱤ ᱢᱚᱡᱽ ᱠᱟᱛᱷᱟ ᱠᱟᱱᱟ᱾ ᱠᱚᱞᱮᱡᱽ ᱨᱮᱠᱚ ᱞᱟᱹᱭᱟ, ᱥᱠᱩᱞ ᱨᱮᱠᱚ ᱞᱟᱹᱭᱟ, ᱜᱚᱜᱚ ᱵᱟᱵᱟ ᱦᱚᱸ ᱵᱟᱠᱚ ᱞᱟᱹᱭᱟ᱾ ᱛᱚ ᱚᱠᱚᱭ ᱞᱟᱹᱭᱟ? ᱟᱢᱨᱮᱱ ᱡᱤᱥᱩᱭ ᱞᱟᱹᱭᱟᱢ ᱠᱟᱱᱟ, ᱟᱢᱨᱮᱱ ᱡᱤᱥᱩᱭ ᱞᱟᱹᱭᱟᱢ ᱠᱟᱱᱟ᱾ कितना प्रेम करता है, ᱛᱤᱱᱟᱹᱜ ᱮ ᱫᱩᱞᱟᱹᱲᱮᱫ ᱢᱮᱭᱟ᱾ ᱦᱟᱞᱮᱞᱩᱭᱟ, ᱦᱟᱞᱮᱞᱩᱭᱟ᱾ ᱤᱱᱟᱹᱜ ᱮ ᱫᱩᱞᱟᱹᱲᱮᱫ ᱢᱮᱭᱟ ᱟᱢᱨᱮᱱ ᱡᱤᱥᱩ, ᱡᱮ ᱛᱮᱦᱮᱧ ᱱᱚᱣᱟ ᱠᱟᱛᱷᱟᱭ ᱞᱟᱹᱭᱟᱢ ᱠᱟᱱᱟ᱾ ᱟᱨ ᱚᱱᱟ ᱛᱮᱜᱮ ᱢᱮᱱᱮᱫ ᱠᱟᱱᱟ ᱨᱳᱢᱤ ᱠᱚ 12:21 ᱨᱮ, बुराई से ना हारे परंतु भलाई से बुराई को जीत ले। ᱢᱮᱱᱮᱫ ᱠᱟᱱᱟᱭ, ᱵᱟᱹᱲᱤᱡᱟᱜ ᱵᱚᱫᱚᱞ ᱫᱚ, ᱵᱷᱟᱹᱞᱟᱹᱭ ᱵᱚᱫᱚᱞ ᱫᱚ ᱵᱟᱹᱲᱤᱡᱟᱜ ᱟᱞᱚ ᱵᱚᱱ ᱠᱟᱹᱢᱤ ᱢᱟ, ᱥᱮ ᱵᱟᱹᱲᱤᱡᱟᱜ ᱛᱮ ᱵᱟᱹᱲᱤᱡ ᱟᱞᱚ ᱡᱤᱛᱟᱹᱣ ᱞᱟᱹᱜᱤᱫ ᱵᱚᱱ ᱠᱩᱨᱩᱢᱩᱴᱩᱭ ᱢᱟ᱾ ᱢᱮᱛᱟᱜ ᱢᱮ, ᱟᱢ ᱡᱩᱫᱤ ᱵᱟᱹᱲᱤᱡ ᱮ ᱠᱟᱹᱢᱤᱭᱟᱢ ᱠᱟᱱᱟ, ᱟᱢ ᱡᱩᱫᱤ ᱡᱟᱹᱞᱟᱹᱭᱟᱢ ᱠᱟᱱᱟ, ᱮᱱᱦᱚᱸ ᱩᱱᱤ ᱵᱷᱟᱹᱞᱟᱹᱭ ᱜᱮ ᱪᱤᱠᱟᱹᱭ ᱢᱮ, ᱢᱮᱛᱟᱣᱟᱭ ᱢᱮ᱾ ᱛᱚᱵᱮ ᱩᱱᱤ ᱡᱤᱛᱟᱹᱣᱟᱭ᱾ ᱪᱤᱠᱟᱹᱜᱼᱟᱢ? ᱡᱤᱛᱟᱹᱣᱟᱢ᱾ ᱦᱟᱞᱮᱞᱩᱭᱟ, ᱦᱟᱞᱮᱞᱩᱭᱟ᱾ ᱱᱚᱣᱟ ᱫᱚ ᱡᱤᱥᱩ ᱢᱟᱹᱥᱤᱭᱟᱜ ᱥᱤᱠᱷᱱᱟᱹᱛ ᱠᱟᱱᱟ, ᱡᱤᱥᱩ ᱢᱟᱹᱥᱤᱭᱟᱜ ᱪᱮᱪᱮᱫᱟᱜ ᱠᱟᱱᱟ᱾ ᱡᱤᱥᱩ ᱢᱟᱹᱥᱤ ᱱᱚᱣᱟᱭ ᱪᱮᱫ ᱟᱵᱚᱱᱟ᱾ ᱵᱟᱹᱭᱨᱤ ᱡᱩᱫᱤ ᱨᱮᱸᱜᱮᱡ ᱜᱮ ᱠᱷᱟᱡ, ᱩᱱᱤ ᱪᱤᱠᱟᱹᱭ ᱢᱮ? ᱫᱟᱜ ᱮᱢᱟᱭ ᱢᱮ᱾ ᱫᱩᱱᱤᱭᱟᱹ ᱪᱮᱫ ᱮ ᱪᱮᱫ ᱟᱵᱚᱱ ᱠᱟᱱᱟ? ᱵᱟᱹᱭᱨᱤ ᱨᱮᱸᱜᱮᱡ ᱠᱷᱟᱡ ᱚᱱᱛᱮ ᱴᱷᱮᱞᱟ ᱜᱤᱰᱤ ᱠᱟᱭ᱾ ᱵᱟᱫᱞᱟ ᱞᱮ ᱞᱳ᱾ ᱯᱷᱤᱞᱢ ᱨᱮ ᱪᱮᱫ ᱠᱚ ᱞᱟᱹᱭ ᱟᱵᱚᱱ ᱠᱟᱱᱟ ᱯᱟᱨᱫᱟ ᱨᱮ? ᱡᱚᱛᱚ ᱠᱚ ᱜᱚᱡ ᱪᱟᱵᱟ ᱠᱮᱫ ᱠᱚ ᱛᱟᱭᱟ᱾ ᱪᱟᱞᱟᱣ ᱮᱱᱟᱭ, ᱟᱡ ᱦᱚᱸᱭ ᱢᱮᱱᱟ, "ᱵᱟᱫᱞᱟ ᱞᱮᱝᱜᱮ᱾" ᱦᱟᱸᱰᱮ ᱵᱚᱰᱤ ᱵᱮᱱᱟᱣᱟ, ᱟᱨᱦᱚᱸ ᱵᱟᱫᱞᱟ ᱦᱟᱛᱟᱣ ᱞᱟᱹᱜᱤᱫ᱾ ᱵᱟᱱᱟᱣ ᱵᱮᱴᱟ᱾ ᱦᱟᱞᱮᱞᱩᱭᱟ᱾ ᱥᱟᱹᱨᱤ ᱥᱟᱹᱨᱤ ᱵᱟᱝ? ᱦᱟᱞᱮᱞᱩᱭᱟ᱾ ᱢᱮᱱᱠᱷᱟᱱ ᱟᱢ ᱨᱮᱱ ᱡᱤᱥᱩ ᱚᱱᱠᱟᱭ ᱢᱮᱱᱫᱟ, ᱟᱢ ᱠᱚ ᱢᱩᱥᱠᱤᱞ ᱠᱟᱜ ᱢᱮᱭᱟ, ᱟᱢ ᱵᱚᱰᱤ ᱵᱮᱱᱟᱣ ᱢᱮ, ᱟᱨᱦᱚᱸ ᱵᱟᱫᱞᱟ ᱦᱟᱛᱟᱣ ᱢᱮ᱾ ᱡᱤᱥᱩ ᱪᱮᱫ ᱮ ᱢᱮᱱᱫᱟ? तेरा बाप अभी जिंदा है। हालेलुया। तेरा बाप अभी जिंदा है। बेटा, तुम बैठे रहो, तुम्हारा बाप अभी जिंदा है। ᱦᱟᱞᱮᱞᱩᱭᱟ᱾ ᱟᱢ ᱨᱮᱱ ᱡᱤᱥᱩ ᱜᱚᱡ ᱜᱮᱭᱟ, ᱛᱚ ᱠᱟᱦᱮ ᱴᱮᱱᱥᱚᱱ? ᱦᱟᱞᱮᱞᱩᱭᱟ, ᱦᱟᱞᱮᱞᱩᱭᱟ᱾ ᱫᱩᱱᱤᱭᱟᱹ ᱦᱚᱲ ᱠᱚ ᱴᱮᱱᱥᱚᱱ ᱦᱚᱪᱚ ᱜᱮ, ᱠᱳᱭ ᱢᱚᱛᱞᱚᱵ ᱵᱟᱹᱱᱩᱜᱼᱟ᱾ ᱮᱱᱛᱮ ᱩᱱᱠᱩ ᱨᱮᱱ ᱵᱟᱵᱟ ᱫᱚ ᱠᱳᱭ, सबको तो मार दिया, अकेला बचा है। ᱦᱮᱸ ᱥᱮ ᱵᱟᱝ? ᱢᱮᱱᱠᱷᱟᱱ ᱟᱵᱚᱨᱮᱱ ᱵᱟᱵᱟ वो जिंदा है, बोलता है, "बदला लेना मेरा काम है।" तुम बदला मत देना, उल्टा से फिर उसको भलाई करना। ᱢᱚᱡᱟᱜ ᱢᱮᱛᱟᱭ ᱢᱮ, ᱵᱟᱹᱲᱤᱡᱟᱜ ᱨᱚᱲ ᱫᱟ, ᱢᱚᱡᱟᱜ ᱢᱮᱛᱟᱭ ᱢᱮ᱾ ᱡᱩᱫᱟᱹ ᱜᱮ ᱵᱮᱸᱜᱮᱫ ᱟᱢ ᱠᱟᱱᱟ, ᱮᱠᱫᱚᱢ ᱟᱹᱰᱤ ᱱᱟᱯᱟᱭ ᱵᱮᱸᱜᱮᱫ ᱟᱭ ᱢᱮ᱾ ᱮᱫᱽᱨᱮ ᱜᱮ ᱠᱚᱭᱚᱜ ᱟᱢ ᱠᱟᱱᱟ, ᱢᱮᱥᱠᱚᱡ ᱟᱭ ᱢᱮ᱾ ᱦᱟᱞᱮᱞᱩᱭᱟ᱾ ᱭᱤᱥᱩ ᱢᱟᱹᱥᱤᱭᱟᱜ ᱥᱤᱠᱷᱟᱹᱣᱱᱟ ᱠᱟᱱᱟ ᱱᱚᱣᱟ ᱫᱚ᱾ ᱛᱤᱱᱟᱹᱜ ᱢᱚᱡᱽ ᱥᱤᱠᱷᱟᱹᱣᱱᱟ ᱠᱟᱱᱟ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱠᱟᱹᱦᱛᱩᱠ ᱠᱚ 8:13 ᱠᱟᱹᱞᱤ ᱨᱮ ᱢᱮᱱᱮᱫ ᱠᱟᱱᱟ, "यहोवा का भय मानना बुराई से बैर रखना है, घमंड, अहंकार और बुरी चाल से और उलटफेर की बात से भी मैं बैर रखता हूँ।" ᱢᱮᱱᱮᱫ ᱠᱟᱱᱟ, ᱤᱥᱥᱚᱨ ᱵᱚᱛᱚᱨᱟᱭ ᱫᱚ ᱠᱟᱱᱟ ᱵᱟᱹᱲᱤᱡᱟᱜ ᱠᱷᱚᱡ ᱥᱟᱦᱟᱲ ᱨᱮ ᱛᱟᱦᱮᱱ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ, ᱵᱟᱹᱲᱤᱡᱟᱜ ᱠᱷᱚᱱ ᱥᱟᱦᱟᱲ ᱨᱮ ᱛᱤᱨᱮᱵᱚᱱ ᱛᱟᱦᱮᱱᱟ, ᱯᱨᱚᱵᱷᱩᱣᱟᱜ ᱵᱷᱟᱹᱞᱟᱹᱭ ᱫᱚ ᱟᱢᱟᱜ ᱡᱤᱭᱚᱱ ᱨᱮ ᱥᱚᱫᱚᱨᱚᱜᱼᱟ᱾ ᱦᱟᱞᱮᱞᱩᱭᱟ, ᱦᱟᱞᱮᱞᱩᱭᱟ᱾ ᱵᱟᱹᱲᱤᱡᱟᱜ ᱠᱷᱚᱡ ᱥᱩᱨ ᱨᱮᱢ ᱛᱟᱦᱮᱱᱟ, ᱚᱱᱟ ᱵᱟᱹᱲᱤᱡᱟᱜ ᱫᱚ ᱟᱢᱮ ᱪᱤᱠᱟ ᱢᱮᱭᱟᱭ? ᱜᱚᱵᱚᱞ ᱢᱮᱭᱟᱭ᱾ ᱦᱟᱞᱮᱞᱩᱭᱟ᱾ ᱚᱱᱟ ᱛᱮᱜᱮ ᱡᱟᱣ ᱜᱤᱧ ᱢᱮᱱᱟ ᱫᱩᱞᱟᱹᱲᱤᱭᱟᱹ ᱠᱚ, ᱡᱮ ᱞᱚᱞᱚ ᱫᱟᱠᱟ ᱨᱮ ᱞᱟᱦᱟ ᱦᱤᱞᱳᱜ ᱟᱜ ᱨᱮᱭᱟᱲ ᱫᱟᱠᱟ ᱫᱚ ᱵᱟᱠᱚ ᱢᱮᱥᱟᱞᱟ᱾ ᱥᱮᱠᱚ ᱢᱮᱥᱟᱞ ᱜᱮᱭᱟ? ᱟᱯᱮ ᱥᱮᱫ ᱯᱮ ᱢᱮᱥᱟᱞ ᱜᱮᱭᱟ? ᱵᱟᱯᱮ ᱢᱮᱥᱟᱞᱟ? ᱵᱟᱹᱜᱟᱱ ᱜᱮᱭᱟ ᱯᱮ᱾ ᱦᱟᱞᱮᱞᱩᱭᱟ᱾ ᱟᱞᱚᱯᱮ ᱢᱮᱥᱟᱞᱟ᱾ ᱡᱩᱫᱤ ᱞᱚᱞᱚ ᱫᱟᱠᱟ ᱨᱮ ᱨᱮᱭᱟᱲ ᱫᱟᱠᱟ ᱢᱮᱥᱟᱞ ᱞᱮᱠᱷᱟᱱ ᱪᱤᱠᱟᱹᱜᱼᱟ? ᱥᱤᱵᱤᱞ ᱜᱮᱭᱟ? ᱡᱳᱨ ᱠᱚᱨᱮ ᱵᱮᱱ ᱡᱷᱟᱜᱽᱲᱟ ᱩᱛᱟᱹᱨᱚᱜᱼᱟ᱾ ᱟᱢ ᱫᱚ ᱞᱚᱞᱚ ᱫᱟᱠᱟ ᱵᱚᱞᱮ, ᱤᱧ ᱫᱚ ᱚᱱᱠᱟᱱᱟᱜ ᱮᱢ ᱠᱟᱣᱫᱤᱧᱟ᱾ ᱥᱟᱹᱵᱽᱨᱟᱹᱜᱼᱟ, ᱥᱟᱵᱟᱜᱚᱜᱼᱟ, ᱵᱟᱝ ᱥᱤᱵᱤᱞᱟ᱾ ᱚᱱᱠᱟ ᱠᱟᱱ ᱜᱮᱭᱟ᱾ ᱛᱮᱦᱮᱧ ᱯᱨᱚᱵᱷᱩ ᱡᱤᱥᱩ ᱢᱟᱹᱥᱤ ᱫᱚ ᱟᱢ ᱫᱚ ᱞᱚᱞᱚ ᱫᱟᱠᱟ ᱞᱮᱠᱟ ᱟᱢᱮ ᱫᱚᱦᱚ ᱠᱟᱜ ᱢᱮᱭᱟ᱾ ᱢᱮᱱᱮᱫ ᱠᱟᱱᱟ, ᱚᱱᱟ ᱨᱮᱭᱟᱲ ᱫᱟᱠᱟ ᱨᱮ ᱟᱞᱚᱢ ᱢᱮᱥᱟᱞᱟ, ᱵᱟᱝ ᱥᱤᱵᱤᱞᱟ, ᱵᱷᱟᱞᱟᱭ ᱱᱟᱦᱤ ᱦᱳᱜᱟ᱾ ᱛᱤᱱ ᱦᱟᱹᱵᱤᱡ ᱟᱢ ᱫᱚ ᱱᱚᱣᱟ ᱵᱟᱹᱲᱤᱡᱟᱜ ᱠᱷᱚᱱ ᱥᱟᱦᱟᱲ ᱨᱮ ᱵᱟᱢ ᱛᱟᱦᱮᱱᱟ, ᱤᱥᱥᱚᱨᱟᱜ ᱵᱷᱟᱹᱞᱟᱹᱭ ᱛᱤᱥ ᱦᱚᱸ ᱵᱟᱝ ᱦᱩᱭᱩᱜᱼᱟ᱾ ᱟᱯᱮ ᱵᱩᱞᱟᱹᱣ ᱨᱮᱭᱟᱜ ᱡᱟᱦᱟᱱ ᱠᱟᱛᱷᱟ ᱵᱟᱹᱱᱩᱜᱼᱟ᱾ ᱭᱤᱥᱩ ᱢᱟᱹᱥᱤ ᱵᱩᱞᱟᱹᱣᱮᱫ ᱵᱚᱱᱟ, ᱥᱟᱯᱷᱟ ᱥᱟᱹᱯᱷᱤ ᱱᱚᱰᱮ ᱢᱮᱱᱮᱫ ᱠᱟᱱᱟ, भलाई देखना है तो बुराई से तुमको साइड में रहना होगा। हालेलुया। और इसके बाद देखो, इसके बाद बोलना, भलाई नहीं देख रहे हैं, भलाई नहीं देख रहे हैं। ᱟᱢ ᱫᱚ ᱚᱸᱰᱮ ᱜᱮᱢ ᱡᱷᱟᱹᱞᱤ ᱟᱠᱟᱱᱟ, ᱚᱸᱰᱮ ᱜᱮᱢ ᱥᱩᱨ ᱨᱮ ᱢᱮᱱᱟᱜ ᱢᱮᱭᱟ, ᱟᱨ ᱢᱮᱱᱫᱟ, "ᱯᱨᱚᱵᱷᱩ ᱵᱷᱟᱹᱞᱟᱹᱭᱟᱹᱧ ᱢᱮ᱾" ᱪᱮᱫ ᱠᱟᱛᱷᱟ ᱠᱟᱱᱟ? ᱥᱟᱯᱷᱟ ᱫᱟᱜ ᱴᱷᱮᱱ ᱪᱟᱞᱟᱣ ᱞᱮᱱᱠᱷᱟᱱ ᱢᱚᱡᱽ ᱜᱮ ᱟᱹᱨᱥᱤ ᱧᱮᱞᱚᱜᱼᱟ ᱥᱮ ᱵᱟᱝ? ᱟᱨ ᱵᱚᱰᱮ ᱫᱟᱜ ᱴᱷᱮᱱ, ᱛᱤᱸᱜᱩ ᱥᱮ ᱵᱟᱹᱧ ᱛᱤᱸᱜᱩ ᱠᱟᱱᱟ, ᱵᱩᱡᱷᱟᱹᱣ ᱵᱟᱢ ᱧᱟᱢᱟ᱾ ᱦᱟᱞᱮᱞᱩᱭᱟ᱾ ᱟᱨ ᱥᱟᱯᱷᱟ ᱫᱟᱜ ᱴᱷᱮᱱ ᱪᱟᱞᱟᱣ ᱠᱟᱱ ᱠᱷᱟᱱ ᱢᱮᱱᱟ, "ᱳ, ᱟᱹᱰᱤ ᱪᱮᱦᱨᱟ", ᱟᱨ ᱛᱷᱚᱲᱟ ᱜᱟᱱ ᱩᱭᱩ ᱧᱚᱜᱟ, ᱟᱹᱰᱤ ᱢᱚᱡᱽ ᱤᱧ ᱧᱮᱞᱚᱜ ᱠᱟᱱᱟ᱾ ᱦᱟᱞᱮᱞᱩᱭᱟ᱾ ᱟᱫᱚ ᱥᱟᱯᱷᱟ ᱫᱟᱜ ᱜᱮ, ᱚᱱᱟ ᱨᱮᱜᱮ ᱟᱹᱨᱥᱤ ᱢᱚᱡᱽ ᱦᱩᱭᱩᱜᱼᱟ᱾ ᱢᱟ ᱟᱹᱨᱥᱤ ᱯᱮ ᱥᱮᱛᱟᱜ ᱨᱮ ᱠᱷᱟᱫᱽᱨᱟ ᱠᱷᱩᱫᱨᱩ, ᱚᱱᱟ ᱟᱹᱨᱥᱤ ᱵᱟᱝ ᱥᱟᱯᱷᱟᱣᱟ, ᱟᱹᱲᱤᱥ ᱜᱮ ᱢᱮᱫ ᱦᱚᱸ ᱠᱚ ᱩᱱᱠᱩ, ᱚᱠᱟ ᱠᱟᱱᱟ ᱟᱹᱨᱥᱤ ᱫᱚ ᱪᱤᱠᱟᱣ ᱠᱟᱱᱟ? ᱟᱫᱚ ᱥᱟᱯᱷᱟ ᱧᱚᱜ ᱢᱮ ᱮᱱᱛᱮ, ᱛᱚᱵᱮ ᱛᱷᱚᱨ ᱢᱚᱡᱽ ᱮᱢ ᱧᱮᱞᱚᱜᱼᱟ᱾ ᱦᱟᱞᱮᱞᱩᱭᱟ᱾ ᱥᱮᱨᱟ ᱥᱮᱨᱟ ᱢᱟ, ᱟᱢ ᱨᱮᱱ ᱡᱤᱥᱩ ᱢᱟ ᱟᱢ ᱵᱷᱟᱹᱞᱟᱹᱭ ᱞᱟᱹᱜᱤᱫ ᱢᱟᱭ ᱥᱟᱯᱲᱟᱣ ᱜᱮᱭᱟᱭ, ᱮᱵᱷᱮᱱ ᱜᱮᱭᱟᱭ, ᱡᱤᱣᱮᱫ ᱜᱮᱭᱟᱭ, ᱫᱟᱲᱮ ᱜᱮᱭᱟᱭ᱾ ᱢᱮᱱᱠᱷᱟᱱ ᱛᱮᱦᱮᱧ ᱚᱱᱟ ᱦᱟᱛᱟᱣ ᱵᱷᱟᱹᱞᱟᱹᱭ ᱚᱠᱟ ᱞᱮᱠᱟ, ᱚᱱᱟ ᱵᱟᱵᱚᱱ ᱪᱮᱫ ᱫᱟᱲᱮᱭᱟᱜ ᱠᱟᱱᱟ, ᱵᱟᱵᱚᱱ ᱟᱯᱱᱟᱨ ᱫᱟᱲᱮᱭᱟᱜ ᱠᱟᱱᱟ᱾ ᱟᱨ ᱚᱱᱠᱟᱛᱮ ᱩᱱᱤᱭᱟᱜ ᱵᱷᱟᱹᱞᱟᱹᱭ ᱠᱷᱚᱱ ᱵᱚᱱ ᱮᱲᱮᱜ ᱠᱟᱱᱟ ᱵᱚᱱ, ᱛᱟᱭᱚᱢᱚᱜ ᱠᱟᱱᱟ ᱵᱚᱱ᱾ ᱟᱫᱚ ᱠᱚ ᱞᱟᱹᱭᱮᱫ ᱵᱚᱱᱟ, "ᱚᱠᱚᱨ ᱪᱮ, ᱟᱹᱰᱤ ᱫᱤᱱ ᱨᱮᱯᱮ ᱤᱥᱟᱹᱭ ᱟᱠᱟᱱ, ᱮᱱᱦᱚᱸ ᱤᱱᱠᱟ ᱜᱮ ᱢᱮᱱᱟᱜ ᱯᱮᱭᱟ᱾" ᱩᱱᱠᱩ ᱫᱚ ᱵᱟᱠᱚ ᱵᱟᱰᱟᱭ ᱠᱟᱱᱟ, 18 ᱫᱤᱱ ᱦᱚᱸ ᱵᱟᱭ ᱫᱤᱥᱟᱹᱭᱟ ᱵᱚᱞᱮ ᱚᱠᱟ ᱥᱮᱫ ᱨᱮ ᱢᱤᱱᱟᱹᱧᱟ ᱵᱟᱹᱱᱩᱧᱟ᱾ ᱮᱠᱮᱱᱮ ᱫᱤᱥᱟᱹᱭᱟ ᱵᱟᱲᱟ ᱫᱤᱱ ᱨᱮ ᱟᱨ ᱱᱟᱣᱟ ᱵᱚᱪᱷᱚᱨ ᱨᱮ᱾ ᱦᱟᱞᱮᱞᱩᱭᱟ᱾ ᱟᱵᱚ ᱛᱷᱚᱨ ᱚᱱᱠᱟ ᱫᱚ ᱵᱟᱝ᱾ ᱵᱟᱜᱟᱱ ᱜᱮᱭᱟ ᱯᱮ, ᱟᱞᱚ ᱯᱮ ᱚᱱᱠᱟᱭᱟ᱾ ᱟᱨ ᱵᱟᱠᱷᱟᱡ ᱟᱯᱮ ᱦᱚᱸᱠᱚ ᱠᱩᱞᱤ ᱯᱮᱭᱟ, "ᱚᱠᱚᱨ ᱯᱮ ᱤᱥᱟᱹᱭ ᱟᱠᱟᱱ? ᱯᱮ ᱫᱷᱚᱨᱢᱚᱱᱛᱚᱨᱚᱱ ᱠᱟᱫᱟ, ᱚᱠᱚᱨ ᱪᱮᱫ ᱯᱷᱟᱭᱫᱟ ᱦᱩᱭ ᱠᱟᱱ ᱛᱟᱯᱮᱭᱟ?" ᱦᱟᱞᱮᱞᱩᱭᱟ᱾ ᱥᱮᱨᱮ ᱥᱮᱨᱟ ᱵᱟᱝ? ᱛᱚ ᱫᱩᱞᱟᱹᱲᱤᱭᱟᱹ ᱠᱚ, ᱯᱷᱟᱭᱫᱟ ᱫᱚ ᱩᱱ ᱨᱮ ᱦᱩᱭᱩᱜᱼᱟ, ᱛᱤᱨᱮᱫᱚ ᱢᱮᱱᱮᱫ ᱠᱟᱱᱟᱭ, "बुराई से तुमको दूर में रहना पड़ेगा।" हालेलुया। और इसके बाद प्रभु से पूछो, ᱤᱱᱟᱹ ᱵᱟᱫ ᱤᱧ ᱠᱩᱞᱤᱧ ᱢᱮ, ᱠᱷᱩᱫ ᱤᱧ ᱠᱩᱞᱤᱧ ᱢᱮ, ᱚᱠᱚᱨ ᱵᱷᱟᱹᱞᱟᱹᱭ ᱫᱚ ᱢᱟᱥᱮᱢ ᱞᱟᱹᱭ ᱦᱚᱴᱚ ᱠᱟᱜ ᱛᱟᱦᱮᱸ ᱠᱟᱱᱟ, ᱵᱟᱹᱲᱤᱡᱟᱜ ᱠᱷᱚᱱ ᱥᱟᱺᱜᱤᱧ ᱨᱮ ᱛᱟᱦᱮᱱ ᱢᱮ, ᱵᱷᱟᱹᱞᱟᱹᱭ ᱜᱮ ᱵᱟᱝ ᱦᱤᱡᱩᱜ ᱠᱟᱱᱟ᱾ ᱮᱠᱫᱚᱢ 100% ᱠᱩᱞᱤ ᱨᱮᱱᱟᱜ ᱡᱟᱹᱨᱩᱲ ᱵᱟᱹᱱᱩᱜᱼᱟ᱾ ᱟᱢ ᱛᱮᱜᱮ ᱤᱥᱥᱚᱨᱮᱢ ᱥᱟᱨᱦᱟᱣᱮᱭᱟ, ᱜᱚᱦᱟ ᱞᱟᱹᱭ ᱞᱟᱹᱜᱤᱫ ᱮᱢ ᱡᱟᱦᱟᱸ ᱴᱷᱮᱡ ᱜᱮᱢ ᱪᱟᱞᱟᱜᱼᱟ, ᱟᱨᱮᱢ ᱢᱮᱱᱟ, "ᱯᱨᱚᱵᱷᱩᱧ ᱥᱟᱨᱦᱟᱣ ᱢᱮᱭᱟ, ᱮᱱᱛᱮ ᱟᱢᱟᱜ ᱵᱷᱟᱹᱞᱟᱹᱭᱤᱧ ᱧᱮᱞᱮᱫ ᱠᱟᱱᱟ᱾" ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ ᱠᱚ, ᱛᱮᱦᱮᱧ ᱚᱱᱟ ᱚᱠᱛᱮ ᱟᱨ ᱚᱱᱟ ᱥᱚᱢᱚᱭ ᱨᱮ ᱛᱮᱦᱮᱧ ᱵᱚᱱ ᱦᱮᱡ ᱟᱠᱟᱱᱟ, ᱡᱮ ᱛᱮᱦᱮᱧ ᱢᱤᱢᱤᱫ ᱵᱟᱹᱲᱤᱡᱟᱜ ᱠᱷᱚᱱ ᱪᱤᱠᱟᱹᱭ ᱦᱩᱭᱩᱜ ᱛᱟᱵᱚᱱᱟ, ᱥᱟᱺᱜᱤᱧᱚᱜ ᱦᱩᱭᱩᱜ ᱛᱟᱵᱚᱱᱟ, ᱡᱮᱢᱚᱱ ᱯᱨᱚᱵᱷᱩᱣᱟᱜ ᱵᱷᱟᱹᱞᱟᱹᱭ ᱫᱚ ᱟᱵᱚᱨᱮ ᱠᱟᱹᱢᱤ ᱫᱟᱲᱮᱭᱟᱜ, ᱯᱨᱚᱵᱷᱩᱣᱟᱜ ᱵᱷᱟᱹᱞᱟᱹᱭ ᱫᱚ ᱟᱵᱚᱨᱮ ᱥᱚᱫᱚᱨ ᱫᱟᱲᱮᱭᱟᱜ᱾ ᱟᱨ ᱢᱤᱢᱤᱫ ᱦᱚᱲᱟᱜ ᱢᱚᱪᱟ ᱚᱠᱟ ᱨᱚᱲᱚᱜᱚᱜ ᱠᱟᱱᱟ, "धर्मांतरण किया है, क्या फायदा मिला है?" ᱦᱟᱞᱮᱞᱩᱭᱟ᱾ ᱟᱨ ᱚᱱᱟ ᱨᱮᱱᱟᱜ ᱡᱚᱵᱟᱵ ᱟᱢ ᱴᱷᱮᱡ ᱛᱟᱦᱮᱱᱟ, "मैंने धर्मांतरण किया है, मुझे सच्चाई का पता चल गया है, जीवन सिक्का करने से नहीं मिलता है।" हालेलुया। जीवन क्या मिलता है? यीशु मसीह पर विश्वास करने से मिलता है। हालेलुया। ᱥᱮᱨᱮ ᱥᱮᱨᱟ ᱢᱟ, ᱟᱫᱚ ᱛᱮᱦᱮᱧ ᱟᱵᱚᱣᱟᱜ ᱴᱷᱮᱡ ᱡᱚᱵᱟᱵ ᱪᱮᱫᱟᱜ ᱵᱟᱹᱱᱩᱜᱼᱟ? ᱮᱱᱛᱮ ᱟᱵᱚ